ᱫᱚ ᱡᱟᱭᱜᱟ ᱡᱟᱭᱜᱟ ᱨᱮ ᱪᱟᱞᱟᱣ ᱮᱱᱟ᱾ ᱢᱟᱱᱮ ᱚᱠᱟ ᱚᱠᱟ ᱡᱟᱭᱜᱟ ᱨᱮᱫᱚ ᱨᱮᱞ ᱚᱵᱚᱨᱳᱫᱷ, ᱨᱮᱞ ᱨᱳᱠᱳ ᱞᱮᱠᱟᱱᱟᱜ ᱠᱟᱹᱢᱤ ᱦᱚᱨᱟ ᱦᱚᱸᱠᱚ ᱥᱟᱵ ᱥᱟᱯᱲᱟᱣ ᱞᱮᱫᱟ᱾ ᱟᱫᱚ ᱮᱛᱚᱦᱚᱵ ᱨᱮ ᱚᱱᱟ ᱵᱟᱫ ᱢᱤᱫ ᱫᱚᱢ ᱚᱨᱡᱩᱱ ᱢᱩᱱᱰᱟ ᱛᱟᱦᱮᱸ ᱠᱟᱱ ᱚᱠᱛᱮ ᱨᱮ ᱟᱞᱮ 22ᱴᱤ ᱰᱮᱞᱤᱜᱮᱴ ᱟᱛᱮ ᱩᱱᱤᱭᱟᱜ ᱚᱲᱟᱜ ᱨᱮ ᱚᱸᱰᱮ ᱞᱮ ᱵᱚᱞᱚᱭᱮᱱᱟ ᱟᱨ ᱱᱚᱣᱟ ᱫᱟᱹᱵᱤ ᱞᱮ ᱫᱚᱦᱚ ᱠᱮᱫᱟ ᱡᱮ ᱥᱚᱝᱵᱤᱫᱷᱟᱱ ᱨᱮ ᱟᱵᱚᱣᱟᱜ ᱵᱷᱟᱥᱟ ᱥᱟᱱᱛᱷᱟᱞᱤ ᱟᱢ ᱫᱚ ᱱᱚᱰᱮ ᱠᱷᱚᱱ ᱨᱤᱠᱚᱢᱮᱱᱰᱮᱥᱚᱱ ᱠᱟᱛᱮ ᱠᱩᱞ ᱢᱮ ᱡᱷᱟᱲᱠᱷᱚᱸᱰ ᱠᱷᱚᱱ᱾ ᱟᱫᱚ ᱚᱱᱠᱟ ᱞᱮᱠᱟᱨᱮ ᱚᱸᱰᱮ ᱠᱷᱚᱱ ᱚᱱᱟ ᱢᱟᱭ ᱯᱮ ᱫᱤᱱ ᱵᱟᱫ ᱜᱮ ᱠᱩᱞ ᱢᱟᱭ ᱠᱩᱞ ᱠᱮᱫ, ᱟᱨ ᱥᱟᱶᱛᱮ ᱩᱨᱟᱣ ᱢᱩᱱᱰᱟ ᱦᱳ ᱦᱚᱸ ᱚᱱᱟᱨᱮ ᱥᱮᱞᱮᱫ ᱠᱟᱫᱟ᱾ ᱢᱮᱱᱠᱷᱟᱱ ᱡᱟᱦᱟᱸᱭᱮᱱ ᱜᱮ ᱮᱴᱟᱜ ᱫᱚ ᱵᱟᱠᱚ ᱟᱸᱜᱚᱪ ᱞᱮᱫᱟ, ᱢᱮᱱᱠᱷᱟᱱ ᱟᱵᱚᱣᱟᱜ ᱥᱟᱱᱛᱟᱞᱤ ᱫᱚ ᱟᱹᱰᱤ ᱢᱟᱱᱚᱛᱟᱱ ᱜᱚᱢᱠᱮ ᱠᱚᱣᱟᱜ ᱠᱩᱨᱩᱢᱩᱴᱩ ᱞᱟᱲᱟᱣᱱᱟ ᱛᱮ ᱱᱚᱣᱟ ᱫᱚ ᱟᱸᱜᱚᱪ ᱛᱮᱦᱚᱸ ᱟᱸᱜᱚᱪᱮᱱ ᱜᱮᱭᱟ᱾ ᱚᱱᱟ ᱨᱮᱵᱚ ᱵᱟᱰᱟᱭᱟ ᱩᱱ ᱡᱚᱠᱷᱮᱡ ᱨᱮᱭᱟᱜ ᱞᱟᱲᱟᱣᱱᱟ ᱨᱮ ᱚᱸᱰᱮ ᱞᱳᱠᱥᱚᱵᱷᱟ ᱨᱮ ᱟᱵᱚᱨᱮᱱ ᱯᱩᱱᱭᱟ ᱮᱢᱯᱤ, ᱡᱟᱦᱟᱸᱭ ᱫᱚ ᱡᱷᱟᱲᱜᱨᱟᱢ ᱨᱮᱱ ᱨᱩᱯᱪᱟᱸᱫᱽ ᱢᱩᱨᱢᱩ ᱟᱨ ᱱᱚᱰᱮ ᱟᱵᱚᱣᱟᱜ ᱥᱩᱨ ᱨᱮ ᱵᱟᱸᱠᱩᱲᱟ ᱨᱮᱱ ᱵᱟᱥᱩᱫᱮᱵ ᱟᱪᱟᱨᱭᱟ ᱟᱨ ᱦᱟᱸᱰᱮ ᱵᱳᱞᱯᱩᱨ ᱨᱮᱱ ᱟᱞᱳᱠᱮᱥ ᱫᱟᱥ ᱟᱨ ᱢᱤᱫᱴᱮᱱ ᱵᱟᱹᱧ ᱫᱤᱥᱟᱹᱭ ᱠᱟᱱᱟ, ᱯᱩᱱᱭᱟ ᱮᱢᱯᱤ ᱥᱟᱶᱛᱮ ᱟᱵᱚ ᱟᱥᱮᱠᱟ ᱨᱮᱱ ᱵᱟᱨ ᱦᱚᱲ, ᱥᱩᱵᱳᱫᱷ ᱦᱟᱸᱥᱫᱟ ᱟᱨ ᱚᱱᱠᱟ ᱢᱟᱱᱮ ᱵᱟᱨᱭᱟ, ᱢᱟᱱᱮ ᱡᱚᱛᱚ ᱨᱮ ᱛᱩᱨᱩᱭ ᱦᱚᱲ ᱮᱱᱛᱮ ᱞᱳᱠᱥᱚᱵᱷᱟ ᱨᱮ ᱚᱸᱰᱮ ᱫᱚ ᱵᱟᱝ ᱛᱚ ᱠᱚ ᱵᱚᱞᱚ ᱦᱚᱪᱚᱣᱟᱜᱼᱟ ᱰᱷᱮᱨ ᱦᱚᱲ ᱫᱚ᱾ ᱟᱫᱚ ᱚᱱᱮ ᱛᱩᱨᱩᱭ ᱦᱚᱲ ᱡᱟᱦᱟᱸ ᱞᱮᱠᱟᱛᱮ ᱚᱸᱰᱮ ᱠᱚ ᱵᱚᱞᱚᱭᱮᱱᱟ ᱟᱨ ᱱᱚᱣᱟ ᱫᱟᱹᱵᱤ ᱩᱱ ᱡᱚᱠᱷᱟᱱ ᱞᱟᱞ ᱠᱨᱤᱥᱱᱟ ᱟᱰᱣᱟᱱᱤ ᱛᱟᱦᱮᱸ ᱠᱟᱱᱟ᱾ ᱟᱫᱚ ᱩᱱᱤ ᱴᱷᱮᱡ ᱱᱚᱣᱟ ᱠᱟᱛᱷᱟ ᱠᱚ ᱚᱞ ᱠᱟᱛᱮ ᱠᱚ ᱮᱢ ᱠᱮᱫᱟ ᱟᱨ ᱱᱚᱣᱟ ᱵᱤᱞ ᱟᱢ ᱱᱚᱰᱮ ᱥᱟᱢᱟᱝ ᱨᱮᱭᱟᱜ ᱠᱩᱨᱩᱢᱩᱴᱩᱭ ᱢᱮ᱾ ᱟᱫᱚ ᱩᱱ ᱡᱚᱠᱷᱟᱡ ᱢᱟ ᱟᱵᱚ ᱵᱚ ᱵᱟᱰᱟᱭᱟ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ ᱚᱴᱚᱞ ᱵᱤᱦᱟᱨᱤ ᱵᱟᱡᱽᱯᱮᱭᱤ ᱛᱟᱦᱮᱸ ᱠᱟᱱᱟ᱾ ᱟᱫᱚ ᱩᱱᱠᱩ ᱡᱚᱛᱚ ᱟᱭᱟᱜ ᱤᱭᱟᱹ ᱨᱮ ᱚᱸᱰᱮ ᱦᱚᱦᱚᱣᱟᱫ ᱠᱚᱣᱟ, ᱢᱮᱱᱫᱟᱭ ᱪᱮᱫ ᱞᱮᱠᱟᱱᱟᱜ, ᱪᱮᱫ ᱥᱚᱢᱚᱥᱭᱟ ᱠᱟᱱᱟ᱾ ᱛᱤᱱᱟᱹᱜ ᱦᱚᱲ ᱱᱚᱣᱟ ᱨᱮᱱ ᱨᱚᱨᱚᱲ ᱦᱚᱲ ᱢᱮᱱᱟᱜ ᱠᱚᱣᱟ᱾ ᱟᱫᱚ ᱟᱭᱢᱟ ᱞᱮᱠᱟᱱᱟᱜ ᱠᱟᱹᱢᱤ ᱦᱚᱨᱟ ᱛᱮ ᱩᱱᱤ ᱠᱚ ᱵᱩᱡᱷᱟᱹᱣ ᱦᱚᱪᱚ ᱠᱮᱫᱮᱭᱟ ᱡᱮ ᱱᱚᱣᱟ ᱫᱚ ᱟᱹᱰᱤ ᱢᱟᱨᱮ ᱰᱤᱢᱟᱱᱰ ᱠᱟᱱ ᱛᱟᱞᱮᱭᱟ ᱟᱨ ᱨᱚᱨᱚᱲ ᱦᱚᱲ ᱦᱚᱸ ᱢᱟᱱᱮ ᱠᱳᱴᱤ ᱠᱳᱴᱤ ᱨᱮ ᱢᱮᱱᱟᱜ ᱠᱚᱣᱟ᱾ ᱟᱫᱚ ᱚᱱᱟ ᱞᱮᱠᱟᱨᱮ